ᱥᱤᱠᱟᱨ ᱦᱮᱢᱵᱨᱚᱢ ᱯᱟᱦᱴᱟ ᱥᱮᱱ ᱠᱷᱚᱱ ᱱᱚᱣᱟ ᱫᱷᱟᱹᱨᱛᱤ ᱨᱮᱱ ᱥᱟᱱᱟᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱱᱟᱢ ᱥᱟᱱᱛᱟᱲ ᱵᱚᱭᱦᱟ ᱠᱚ, ᱵᱩᱦᱤᱱ ᱠᱚ, ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱢᱟᱨᱟᱝ ᱠᱚᱫᱚ ᱤᱧ ᱯᱟᱦᱴᱟ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ, ᱟᱨ ᱦᱩᱰᱤᱧ ᱠᱚᱫᱚ ᱤᱧᱟᱹᱜ ᱚᱱᱛᱚᱨ ᱠᱚᱪᱟ ᱨᱮᱱᱟᱜ ᱥᱟᱹᱨᱤ ᱫᱷᱚᱨᱚᱢ ᱥᱟᱹᱨᱤ ᱥᱚᱦᱟᱜᱽ ᱫᱩᱞᱟᱹᱲ ᱪᱟᱞ ᱠᱟᱛᱮᱫ, ᱛᱮᱦᱮᱧ ST ᱠᱳᱴᱟ ᱛᱟᱦᱮᱱᱟ ᱥᱮ ᱵᱟᱝ ᱛᱟᱦᱮᱱᱟ, ᱱᱚᱣᱟ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱛᱚ ᱫᱤᱱ ᱠᱟᱞᱚᱢ ᱨᱮᱱᱟᱜ ᱠᱟᱛᱷᱟ ᱠᱚᱞᱤᱧ ᱫᱤᱥᱟᱹᱭᱟ, 2023 8ᱮᱭ ᱡᱩᱱ ᱨᱮ ᱢᱤᱫᱴᱟᱝ ᱚ-ᱟᱹᱫᱤᱵᱟᱹᱥᱤ ᱠᱚ ᱡᱮᱢᱚᱱ ᱟᱞᱚ ᱠᱚ ᱟᱹᱫᱤᱵᱟᱹᱥᱤᱜ ᱢᱟ, ᱱᱚᱣᱟ ᱠᱟᱨᱚᱱ ᱛᱮ ᱢᱤᱫᱴᱟᱝ ᱵᱟᱝᱞᱟ ᱵᱚᱱᱫᱷ ᱯᱚᱥᱪᱤᱢ ᱵᱟᱝᱞᱟ ᱵᱮᱯᱤ ᱰᱟᱠᱟᱣ ᱦᱩᱭ ᱞᱮᱱᱟ᱾ ᱟᱫᱚ 8ᱮᱭ ᱡᱩᱱ ᱨᱮ ᱤᱧᱦᱚᱸ ᱱᱚᱣᱟ ᱯᱮ ᱡᱟᱦᱟᱸ ᱯᱮ ᱧᱮᱞ ᱮᱫᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ, ᱱᱚᱣᱟ ᱞᱟᱥᱟᱲᱦᱮᱫ ᱛᱮ ᱢᱤᱫᱴᱮᱱ, ᱱᱚᱣᱟ ᱞᱟᱦᱟᱨᱮ ᱟᱨ ᱢᱤᱫᱴᱮᱱ ᱵᱮᱱᱟᱨ ᱛᱟᱦᱮᱸ ᱞᱮᱱᱟ 25, 26 ᱡᱩᱱ ᱨᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱦᱩᱭᱩᱜᱼᱟ ᱢᱮᱱᱛᱮ᱾ ᱟᱫᱚ ᱚᱱᱟ 8ᱮᱭ ᱡᱩᱱ ᱨᱮ ᱤᱧᱦᱚᱸ ᱟᱹᱫᱤᱵᱟᱹᱥᱤ ST ᱠᱳᱴᱟ ᱞᱮᱠᱟᱛᱮ ᱥᱚᱝᱨᱚᱠᱷᱚᱱ ᱛᱟᱦᱮᱱ ᱢᱟ, ᱱᱚᱣᱟ ᱤᱫᱤ ᱠᱟᱛᱮ ᱱᱚᱰᱮ ᱵᱟᱱᱫᱟᱱ ᱪᱚᱠ ᱵᱟᱡᱟᱨ ᱨᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱟᱨ ᱢᱟᱨᱟᱝ ᱢᱩᱞᱩᱠ ᱥᱟᱱᱟᱢ ᱠᱚᱣᱟᱜ ᱥᱟᱹᱦᱤᱡᱩᱦᱤ ᱛᱮ ᱱᱚᱰᱮ ᱵᱚᱱᱫᱷ ᱦᱩᱭ ᱞᱮᱱᱟ᱾ ᱚᱸᱰᱮ ᱦᱚᱸ ᱤᱧ ᱥᱮᱴᱮᱨᱤᱧ ᱛᱟᱦᱮᱸ ᱞᱮᱱᱟ ᱢᱤᱫ ᱜᱷᱟᱹᱲᱤᱡ᱾ ᱮᱵᱚᱝ ᱱᱚᱣᱟ ᱟᱞᱮ ᱵᱟᱱᱫᱟᱱ ᱵᱟᱨᱦᱟ ᱢᱩᱞᱩᱠ 1 ᱠᱩᱭᱤᱱᱴᱟᱞ ᱞᱮᱠᱟ ᱪᱟᱣᱞᱮ ᱦᱚᱸ ᱜᱚᱲᱚᱧ ᱮᱢ ᱠᱮᱫᱟ ᱟᱨ 1000 ᱴᱟᱠᱟ ᱞᱮᱠᱟ ᱯᱚᱭᱥᱟᱧ ᱮᱢ ᱠᱮᱫᱟ ᱥᱩᱨᱡᱚ ᱵᱟᱵᱩᱣᱟᱜ ᱛᱤᱨᱮ᱾ ᱠᱩᱞᱤᱭᱟᱯᱟᱞ ᱢᱩᱞᱩᱠ ᱨᱮᱦᱚᱸ ᱱᱚᱝᱠᱟ ᱜᱮ ᱟᱹᱫᱤᱵᱟᱹᱥᱤ ᱵᱟᱝᱞᱟ ᱵᱚᱱᱫᱷ ᱨᱮ 8ᱮᱭ ᱡᱩᱱ, ᱚᱸᱰᱮ ᱦᱚᱸ 50 ᱠᱮᱡᱤ ᱞᱮᱠᱟ ᱪᱟᱣᱞᱮ, 1000 ᱴᱟᱠᱟ ᱯᱚᱭᱥᱟ᱾ ᱢᱟᱱ ᱢᱩᱞᱩᱠ, ᱡᱟᱦᱟᱸ ᱢᱟᱱ ᱢᱩᱞᱩᱠ 2 ᱯᱟᱨᱜᱟᱱᱟ ᱜᱚᱢᱠᱮ ᱢᱟᱱᱚᱛᱟᱱ ᱱᱟᱨᱟᱭᱚᱱ ᱪᱚᱸᱫᱽᱨᱚ ᱢᱟᱱᱰᱤ ᱜᱚᱢᱠᱮ ᱴᱷᱮᱱ, ᱚᱸᱰᱮ ᱫᱚ ᱪᱟᱣᱞᱮ ᱫᱚ ᱵᱟᱹᱧ ᱥᱮᱴᱮᱨ ᱫᱟᱲᱮᱭᱟᱫᱟ, 1000 ᱴᱟᱠᱟᱧ ᱮᱢ ᱞᱮᱫᱟ᱾ ᱟᱫᱚ ᱫᱩᱠ ᱨᱮᱱᱟᱜ ᱠᱟᱛᱷᱟ ᱫᱚ ᱵᱟᱝᱢᱟ ᱤᱧ ᱫᱩᱧ ᱥᱟᱹᱨᱤ ᱫᱷᱚᱨᱚᱢ ᱥᱟᱱᱛᱟᱲ ᱠᱟᱱ ᱠᱷᱟᱹᱛᱤᱨ ᱛᱮ ᱚᱱᱟ ᱢᱟᱱ ᱵᱟᱡᱟᱨ 1, ᱦᱟᱱᱟ ᱡᱟᱦᱟᱸ ᱴᱷᱮᱡ ᱠᱚ ᱢᱮᱛᱟᱜ ᱠᱟᱱᱟ, ᱦᱟᱱᱟ ᱪᱚᱞᱞᱟᱦᱟᱴ ᱪᱟᱞᱟᱜ ᱚᱱᱮ ᱚᱸᱰᱮ ᱪᱮᱫ ᱵᱟᱝᱞᱟ ᱢᱟᱴᱷ ᱥᱮ ᱪᱮᱫ ᱠᱚ ᱢᱮᱛᱟᱜᱼᱟ᱾ ᱟᱫᱚ ᱤᱧᱦᱚᱸ ᱱᱚᱛᱮ ᱠᱚᱧ ᱪᱟᱞᱟᱣ ᱵᱟᱲᱟᱭᱮᱱ ᱠᱷᱟᱱ ᱟᱫᱚ ᱡᱚᱛᱚ ᱡᱟᱭᱜᱟ ᱨᱮᱜᱮᱧ ᱥᱮᱴᱮᱨᱚᱜ ᱠᱟᱱ ᱛᱟᱦᱮᱱᱟ᱾ ᱟᱫᱚ ᱚᱸᱰᱮᱧ ᱪᱟᱞᱟᱣᱮᱱ ᱠᱷᱟᱱ ᱚᱱᱟ ᱮᱞᱟᱠᱟ ᱨᱮᱱ ᱮᱴᱟᱜ ᱟᱹᱫᱤᱵᱟᱹᱥᱤ ᱡᱟᱦᱟᱸᱭ ᱠᱚ, ᱢᱩᱱᱰᱟᱹ ᱠᱚ ᱟᱨ ᱥᱟᱱᱛᱟᱲ ᱠᱚ ᱢᱮᱱᱫᱟ, ᱢᱩᱱᱰᱟᱹ, ᱥᱟᱱᱛᱟᱲ, ᱳᱨᱟᱝ, ᱠᱷᱟᱲᱭᱟ ᱟᱨ ᱪᱮᱫ ᱠᱚ ᱠᱚ ᱛᱟᱦᱮᱸ ᱞᱮᱱᱟ, ᱢᱮᱱᱫᱟ ᱱᱩᱭ ᱫᱚ ᱥᱟᱹᱨᱤ ᱫᱷᱚᱨᱚᱢ ᱯᱨᱚᱪᱟᱨ ᱠᱟᱱᱟᱭ, ᱱᱩᱭ ᱫᱚ ᱱᱚᱰᱮ ᱟᱹᱫᱤᱵᱟᱹᱥᱤ ᱵᱟᱝᱞᱟ ᱵᱚᱱᱫᱷ ᱨᱮᱫᱚ ᱪᱮᱫ ᱞᱮᱠᱟᱭ ᱦᱮᱡ ᱠᱟᱱᱟ, ᱱᱚᱰᱮ ᱠᱷᱚᱡ ᱫᱚ ᱞᱟᱜᱟᱭᱮᱯᱮ᱾ ᱟᱫᱚ ᱤᱧ ᱫᱚ ᱩᱱᱠᱩ ᱮᱴᱟᱜ ᱡᱚᱢ ᱵᱩᱥᱩᱵ ᱟᱹᱫᱤᱵᱟᱹᱥᱤ ᱫᱚᱠᱚ ᱞᱟᱜᱟ ᱠᱤᱫᱤᱧᱟ᱾ ᱟᱫᱚ ᱞᱟᱜᱟ ᱠᱤᱫᱤᱧ ᱠᱷᱟᱱ ᱠᱚ, ᱛᱟᱦᱞᱮ ᱤᱧ ᱫᱚᱧ ᱟᱹᱫᱤᱵᱟᱹᱥᱤ ᱫᱚ ᱵᱟᱝ ᱠᱟᱱᱟ, ᱠᱟᱨᱚᱱ ᱤᱧ ᱫᱚ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱢᱤᱧ ᱯᱟᱥᱱᱟᱣ ᱦᱚᱛᱮᱡ ᱛᱮ ᱤᱧ ᱫᱚᱧ ᱟᱹᱫᱤᱵᱟᱹᱥᱤ ᱫᱚ ᱵᱟᱝ ᱠᱟᱱᱟ᱾ ᱟᱫᱚ ᱚᱱᱮ ᱚᱱᱟ ᱡᱟᱦᱟᱸ ᱪᱚᱞᱞᱟᱦᱟᱴ ᱪᱟᱞᱟᱜ ᱚᱱᱟ ᱠᱩᱱ ᱴᱷᱮᱡ ᱪᱮᱫ ᱠᱚᱠᱚ ᱢᱮᱛᱟᱜᱼᱟ, ᱦᱤᱲᱤᱧ ᱠᱤᱫᱟᱹᱧ᱾ ᱛᱚ ᱚᱸᱰᱮ ᱢᱤᱫᱴᱤᱡ ᱢᱟᱨᱟᱝ ᱚᱱᱠᱟ ᱡᱚᱢᱮᱞᱟ ᱦᱩᱭ ᱞᱮᱱᱟ, ᱡᱚᱛᱚ ᱨᱮᱜᱮᱧ ᱧᱮᱞ ᱠᱟᱫᱟ᱾ ᱟᱫᱚ ᱤᱧ ᱫᱚ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱚ, ᱵᱤᱥᱥᱚ ᱥᱟᱹᱨᱤ ᱫᱷᱚᱨᱚᱢ ᱯᱨᱚᱪᱟᱨ ᱠᱷᱟᱹᱛᱤᱨ ᱛᱮ ᱚᱸᱰᱮ ᱨᱮ ᱢᱩᱰᱟᱹ ᱠᱚ, ᱵᱷᱩᱢᱤᱡᱽ ᱠᱚ, ᱟᱨᱚ ᱡᱟᱦᱟᱸᱭ ᱠᱚᱠᱚ ᱛᱟᱦᱮᱸ ᱞᱮᱱᱟ ᱥᱟᱱᱛᱟᱲ ᱠᱚᱦᱚᱸ, ᱡᱮ ᱤᱧ ᱫᱚ ᱥᱟᱹᱨᱤ ᱫᱷᱚᱨᱚᱢ ᱯᱨᱚᱪᱟᱨᱚᱠ ᱠᱷᱟᱹᱛᱤᱨ ᱛᱮ ᱚᱸᱰᱮ ᱫᱚ ᱪᱟᱱᱥ ᱵᱟᱠᱚ ᱮᱢᱟᱫᱤᱧᱟ, ᱚᱸᱰᱮ ᱪᱟᱞᱟᱜ ᱨᱮᱱᱟᱜ ᱵᱟᱝ, ᱜᱟᱹᱰᱤ ᱠᱚᱦᱚᱸ ᱛᱟᱦᱮᱸ ᱞᱮᱱᱟ, ᱞᱟᱜᱟ ᱠᱤᱫᱤᱧᱟ ᱠᱚ, ᱵᱟᱝᱢᱟ ᱤᱧ ᱫᱚᱧ ᱥᱟᱹᱨᱤ ᱫᱷᱚᱨᱚᱢ ᱦᱚᱲ ᱠᱟᱱᱟ᱾ ᱟᱫᱚ ᱚᱱᱟ ᱠᱟᱨᱚᱱ ᱛᱮ ᱤᱧ ᱫᱩᱧ ᱢᱮᱱᱟ, ᱛᱟᱦᱞᱮ ᱤᱧ ᱫᱚ ᱮᱴᱟᱜ ᱟᱨ ᱟᱠᱚ ᱡᱟᱦᱟᱸᱭ ᱚᱸᱰᱮᱧ ᱧᱮᱞ ᱠᱮᱫ ᱠᱚᱣᱟ ᱡᱮ ᱩᱱᱠᱩ ᱟᱵᱚ ᱯᱚᱥᱪᱤᱢ ᱵᱟᱝᱞᱟ ᱨᱮ ᱟᱹᱫᱤᱵᱟᱹᱥᱤ ᱚᱠᱚᱭ ᱠᱚ ᱠᱟᱱᱟ ᱠᱚ, ᱛᱚ ᱤᱧ ᱫᱚ ᱥᱟᱹᱨᱤ ᱫᱷᱚᱨᱚᱢ ᱠᱟᱱ ᱠᱷᱟᱹᱛᱤᱨ ᱛᱮ ᱚᱸᱰᱮ ᱨᱮᱱ ᱢᱩᱰᱟᱹ ᱵᱷᱩᱢᱤᱡᱽ ᱮᱢᱟᱱ ᱠᱚᱠᱚ ᱞᱟᱜᱟ ᱠᱤᱫᱤᱧᱟ, ᱮᱵᱚᱝ ᱚᱸᱰᱮ ᱜᱟᱹᱰᱤ ᱦᱚᱸ ᱵᱟᱠᱚ ᱛᱤᱸᱜᱩ ᱡᱚᱝ ᱫᱟ, ᱫᱮᱠᱷᱟ ᱵᱚᱞᱮ ᱫᱟᱞ ᱯᱮᱭᱟ, ᱱᱚᱝᱠᱟ ᱠᱚ ᱢᱮᱱ ᱵᱟᱲᱟ ᱟᱫ ᱠᱚᱣᱟ ᱰᱨᱟᱭᱵᱷᱟᱨ ᱠᱚ, ᱥᱚᱸᱜᱮ ᱥᱚᱸᱜᱮ ᱛᱮᱠᱚ ᱚᱸᱰᱮ ᱠᱚ ᱴᱨᱟᱱᱥᱯᱷᱟᱨ ᱠᱮᱫᱟ ᱠᱚ᱾ ᱟᱫᱚ ᱤᱧᱤᱧ ᱵᱟᱲᱟᱭᱟ ᱟᱹᱫᱤᱵᱟᱹᱥᱤ ᱢᱮᱱᱛᱮ ᱫᱚ ST, Paschim Bangla ᱨᱮᱱ ᱡᱟᱦᱟᱸᱭ ᱠᱚ ᱢᱮᱛᱟ ᱠᱚ ᱠᱟᱱᱟ, ᱚᱥᱩᱨ, ᱵᱳᱭᱜᱟ, ᱵᱤᱫᱤᱭᱟ, ᱵᱷᱩᱢᱤᱡᱽ, ᱵᱷᱩᱴᱤᱭᱟ, ᱥᱮᱨᱯᱟ, ᱴᱳᱴᱳ, ᱫᱩᱠᱯᱟ, ᱠᱟᱜᱟᱴᱮ, ᱴᱤᱵᱮᱴᱟᱱ, ᱤᱭᱮᱞᱢᱚ, ᱵᱤᱨ ᱦᱚᱲ, ᱵᱤᱨᱟᱡᱟ, ᱪᱟᱠᱢᱟ, ᱪᱮᱨᱮ, ᱪᱤᱠ ᱵᱟᱲᱟᱭ, ᱜᱟᱨᱮ, ᱜᱚᱱᱰᱚ, ᱜᱚᱭᱮᱴ, ᱦᱟᱡᱚᱝ, ᱦᱳ, ᱠᱟᱨᱢᱟᱞᱤ, ᱠᱷᱟᱨ, ᱠᱷᱚᱱᱫᱟ, ᱠᱤᱥᱟᱱ, ᱠᱚᱲᱟ, ᱠᱚᱨᱣᱟ, ᱞᱮᱯᱪᱟ, ᱞᱳᱫᱷᱟ, ᱠᱷᱮᱲᱤᱭᱟ, ᱠᱷᱟᱲᱤᱭᱟ, ᱞᱳᱦᱟᱨ, ᱞᱳᱦᱨᱟ, ᱢᱟᱜᱽ, ᱢᱟᱦᱟᱞᱤ, ᱢᱟᱦᱚᱞᱤ, ᱢᱟᱞ ᱯᱟᱦᱟᱲᱤᱭᱟ, ᱢᱮᱪᱷᱚ, ᱥᱚᱨᱚ, ᱢᱩᱱᱰᱟ, ᱱᱟᱜᱮᱥᱤᱭᱟ, ᱳᱨᱟᱝ, ᱯᱟᱨᱦᱮᱭᱟ, ᱨᱟᱵᱷᱟ, ᱥᱟᱱᱛᱟᱲ, ᱥᱟᱸᱣᱨᱤᱭᱟ, ᱯᱟᱦᱟᱲᱤᱭᱟ, ᱥᱚᱵᱚᱨ, ᱞᱤᱢᱵᱩ, ᱛᱟᱢᱟᱝ, ᱱᱩᱠᱩ ᱠᱚᱫᱚ ᱯᱚᱥᱪᱤᱢ ᱵᱚᱝᱜᱚ ᱨᱮᱱ ᱟᱹᱫᱤᱵᱟᱹᱥᱤ᱾ ᱟᱫᱚ ᱡᱮᱦᱮᱛᱩ 2023 ᱥᱟᱞ ᱨᱮᱱᱟᱜ 8ᱭ ᱡᱩᱱ ᱨᱮ ᱡᱟᱦᱟᱸ ᱵᱟᱝᱞᱟ ᱵᱚᱱᱫᱷ ᱦᱩᱭ ᱞᱮᱱᱟ, ᱚᱸᱰᱮ ᱤᱧ ᱪᱟᱞᱟᱣ ᱞᱮᱱᱟᱹᱧ᱾ ᱟᱨ ᱚᱱᱟ ᱞᱟᱦᱟᱨᱮ ᱡᱮᱦᱮᱛᱩ ᱜᱚᱴᱟ ᱜᱮ ᱥᱟᱹᱨᱤ ᱫᱷᱚᱨᱚᱢ ᱯᱨᱚᱪᱟᱨᱚᱠ ᱦᱚᱸ ᱯᱮ ᱵᱟᱲᱟᱭ ᱜᱮᱭᱟ ᱤᱧ, ᱟᱫᱚ ᱚᱱᱟ ᱠᱟᱨᱚᱱ ᱛᱮ ᱚᱱᱟ ᱢᱟᱱ ᱢᱩᱞᱩᱠ 1 ᱱᱟᱢᱵᱟᱨ ᱨᱮᱫᱚ ᱚᱸᱰᱮ ᱠᱷᱚᱡ ᱠᱚ ᱞᱟᱜᱟ ᱠᱤᱫᱤᱧᱟ᱾ ᱤᱧ ᱫᱚ ᱥᱟᱹᱨᱤ ᱫᱷᱚᱨᱚᱢ ᱥᱟᱱᱛᱟᱲ ᱠᱟᱱᱟ, ᱠᱟᱨᱚᱱ ᱤᱧ ᱫᱚ ᱫᱷᱚᱨᱚᱢ ᱯᱨᱚᱪᱟᱨᱚᱠ ᱦᱚᱲ ᱠᱟᱹᱱᱟᱹᱧ, ᱵᱟᱝᱢᱟ ᱦᱟᱸᱜ ᱡᱚᱛᱚ ᱟᱹᱫᱤᱵᱟᱹᱥᱤ ᱠᱚᱧ ᱞᱟᱴᱷᱟ ᱟᱠᱚᱣᱟ᱾ ᱟᱫᱚ ᱚᱱᱟ ᱠᱟᱨᱚᱱ ᱛᱮ ᱤᱧ ᱫᱚ ᱟᱹᱫᱤᱵᱟᱹᱥᱤ ᱠᱳᱴᱟ ᱤᱫᱤ ᱠᱟᱛᱮᱧ ᱞᱟᱹᱭᱟ᱾ ᱛᱮᱦᱮᱧ ᱛᱚᱵᱚᱱ ᱧᱮᱞ ᱮᱫᱟ, ᱫᱚᱢᱮ ᱠᱚ ᱟᱹᱫᱤᱵᱟᱹᱥᱤᱜ ᱠᱟᱱ ᱜᱮᱭᱟ ᱠᱚ, ᱢᱚᱱᱰᱚᱞ ᱠᱚ, ᱨᱟᱭ ᱠᱚ, ᱵᱤᱥᱥᱟᱥ ᱠᱚ, ᱵᱮᱱᱟᱨᱡᱤ ᱠᱚ, ᱪᱮᱴᱟᱨᱡᱤ ᱠᱚ, ᱟᱨᱚ ᱪᱤᱞᱤ ᱢᱤᱥᱛᱨᱤ ᱠᱚ, ᱡᱚᱛᱚ ᱞᱮᱠᱟᱱ ᱠᱚ, ᱦᱮᱸ, ᱢᱟᱛᱚ ᱠᱚ᱾ ᱟᱫᱚ ᱱᱤᱛᱚᱜ ᱡᱩᱫᱤ ᱤᱧ ᱯᱮ ᱠᱩᱞᱤᱧᱟ ᱡᱮ, "ᱜᱚᱢᱠᱮ, ᱛᱟᱦᱚᱞᱮ ᱟᱢ ᱫᱚ ᱟᱹᱫᱤᱵᱟᱹᱥᱤ ᱠᱳᱴᱟ ᱫᱚᱢ ᱥᱟᱯᱳᱨᱴ ᱮᱫᱟ ᱥᱮ ᱵᱟᱝ?" ᱟᱫᱚ ᱠᱳᱴᱟ ᱥᱟᱯᱳᱨᱴ ᱞᱟᱹᱜᱤᱫ ᱢᱟ ᱫᱤᱱ ᱠᱟᱞᱚᱢ ᱜᱚᱢᱠᱮ ᱤᱧᱤᱧ ᱪᱟᱞᱟᱣ ᱞᱮᱱᱟ ᱢᱟᱱ ᱢᱩᱞᱩᱠ 1 ᱱᱟᱢᱵᱟᱨ ᱨᱮ, ᱢᱮᱱᱠᱷᱟᱱ ᱮᱴᱟᱜ ᱟᱹᱫᱤᱵᱟᱹᱥᱤ ᱤᱧ ᱢᱟ ᱥᱟᱹᱨᱤ ᱫᱷᱚᱨᱚᱢ ᱥᱟᱱᱛᱟᱲ ᱠᱟᱱ ᱠᱷᱟᱹᱛᱤᱨ ᱛᱮᱠᱚ ᱞᱟᱜᱟ ᱠᱤᱫᱤᱧᱟ, ᱜᱟᱹᱰᱤ ᱠᱚᱦᱚᱸ ᱠᱚ ᱞᱟᱜᱟ ᱠᱮᱫᱟ ᱠᱚ᱾ ᱟᱫᱚ ᱱᱤᱛᱚᱜ ᱫᱚ ᱠᱳᱴᱟ, ᱚᱱᱟ ᱟᱹᱫᱤᱵᱟᱹᱥᱤ ᱧᱩᱛᱩᱢ ᱦᱚᱸ ᱦᱚᱲᱚ ᱜᱚᱪᱚ, ᱦᱚᱲᱚ ᱜᱚᱪᱚ, ᱦᱚᱲᱚ ᱜᱚᱪᱚ, ᱦᱚᱲᱚ ᱜᱚᱪᱚ, ᱰᱷᱟᱯ ᱠᱳᱴᱟ ᱛᱟᱦᱮᱱᱟ ᱥᱮ ᱵᱟᱝ ᱛᱟᱦᱮᱱᱟ, ᱟᱫᱚ ᱱᱚᱣᱟ ᱤᱫᱤ ᱠᱟᱛᱮ ᱫᱚ ᱤᱧ ᱫᱚ ᱦᱟᱸᱜ ᱥᱟᱨᱴᱮᱱᱴᱤ ᱫᱚ ᱵᱟᱹᱱᱩᱜ ᱠᱟᱫᱤᱧᱟ᱾ ᱠᱟᱨᱚᱱ ᱟᱵᱚ ᱵᱟᱲᱟᱭᱟᱵᱚᱱ, 28-29ᱴᱤ ᱚᱝᱜᱚ ᱨᱟᱡᱽᱡᱚ ᱱᱤᱭᱮᱛᱮ ᱟᱵᱚ ᱵᱷᱟᱨᱚᱛ ᱵᱚᱨᱥᱚ᱾ ᱛᱚ ᱟᱥᱟᱢ ᱨᱮᱦᱚᱸ ᱥᱟᱱᱛᱟᱲ ᱢᱮᱱᱟᱜ ᱠᱚᱣᱟ, ᱚᱸᱰᱮ ᱦᱚᱸ ᱱᱤᱛ ᱦᱚᱸ ᱟᱵᱚ ᱥᱟᱱᱛᱟᱲ ᱫᱚ ᱟᱹᱫᱤᱵᱟᱹᱥᱤ ST category ᱫᱚ ᱵᱟᱠᱚ ᱜᱤᱰᱤ ᱟᱠᱟᱫ ᱠᱚᱣᱟ᱾ ᱚᱸᱰᱮ ᱴᱤ ᱴᱨᱟᱭᱤᱵᱽ, ᱡᱮ ᱪᱟ ᱵᱟᱜᱟᱱ ᱨᱮᱠᱚ ᱠᱟᱹᱢᱤᱭᱟ ᱩᱱᱠᱩ ᱫᱚ ᱴᱤ ᱴᱨᱟᱭᱤᱵᱽ, ᱡᱮ ᱫᱷᱟᱱ ᱜᱟᱡᱟᱲ ᱨᱮᱠᱚ ᱠᱟᱹᱢᱤᱭᱟ ᱩᱱᱠᱩ ᱫᱚ ᱯᱮᱰᱤ ᱴᱨᱟᱭᱤᱵᱽ, ᱡᱮ ᱠᱚᱭᱞᱟ ᱜᱟᱡᱟᱲ ᱨᱮᱠᱚ ᱠᱟᱹᱢᱤᱭᱟ ᱩᱱᱠᱩ ᱫᱚ ᱠᱳᱞ ᱴᱨᱟᱭᱤᱵᱽ, ᱚᱠᱚᱭ ᱫᱚ ᱵᱚᱱ ᱨᱮᱠᱚ ᱛᱟᱦᱮᱱ ᱩᱱᱠᱩ ᱫᱚ ᱢᱟᱱᱮ ᱯᱷᱚᱨᱮᱥᱴ ᱴᱨᱟᱭᱤᱵᱽ, ᱱᱚᱝᱠᱟ ᱠᱚ ᱧᱩᱢ ᱵᱟᱲᱟᱭᱮᱫ ᱵᱚᱱᱟ᱾ ᱟᱫᱚ ᱚᱱᱟ ᱞᱮᱠᱟ ᱠᱟᱛᱮ ᱠᱳᱴᱟ ᱵᱚᱱ ᱫᱚᱦᱚᱭᱟ ᱥᱮ ᱵᱟᱵᱚᱱ ᱫᱚᱦᱚᱭᱟ, ᱟᱨ ᱩᱱᱠᱩ ᱡᱚᱢ ᱵᱩᱥᱩᱵ ᱟᱹᱫᱤᱵᱟᱹᱥᱤ ᱡᱮᱦᱮᱛᱩ 2023 ᱥᱟᱞ ᱨᱮᱱᱟᱜ 8ᱚᱭ ᱮᱯᱨᱤᱞ ᱨᱮ ᱡᱮᱦᱮᱛᱩ ᱵᱟᱝᱞᱟ ᱵᱚᱱᱫᱷ ᱦᱤᱞᱳᱜ ᱤᱧ ᱠᱚ ᱞᱟᱜᱟ ᱟᱠᱟᱫᱤᱧᱟ ᱟᱹᱫᱤᱵᱟᱹᱥᱤ ᱠᱳᱴᱟ ᱡᱮᱢᱚᱱ ᱥᱚᱝᱨᱚᱠᱷᱚᱱ ᱛᱟᱦᱮᱱ ᱢᱟ ᱱᱚᱣᱟ ᱨᱮ, ᱟᱫᱚ ᱱᱚᱣᱟ ᱟᱱᱫᱳᱞᱚᱱ ᱨᱮᱫᱚ ᱤᱧ ᱫᱚ ᱟᱫᱚ ᱛᱮᱦᱮᱧ ᱠᱷᱚᱱ ᱫᱚ ᱮᱱᱦᱤᱞᱳᱜ ᱠᱷᱚᱱ ᱜᱮ ᱵᱟᱹᱱᱩᱜ ᱠᱟᱫᱤᱧᱟ᱾ ᱵᱟᱯ ᱮᱠ ᱟᱨ ᱵᱟᱛ ᱮᱠ, ᱡᱟᱦᱟᱸᱧ ᱨᱚᱲᱟ ᱚᱱᱟᱧ ᱠᱟᱹᱢᱤᱭᱟ᱾ ᱟᱫᱚ ᱚᱱᱟ ᱟᱹᱫᱤᱵᱟᱹᱥᱤ ᱠᱳᱴᱟ ᱨᱮ ᱵᱟᱲᱟᱭᱟᱵᱚᱱ ᱵᱷᱟᱨᱚᱛ ᱵᱚᱨᱥᱚ ᱨᱮ 720 ᱜᱳᱥᱴᱤ ᱪᱮᱛᱟᱱ ᱟᱵᱚ ᱱᱚᱜᱼᱚ ᱱᱚᱝᱠᱟᱱ ᱚᱥᱩᱨ, ᱵᱚᱭᱜᱟ, ᱵᱤᱫᱤᱭᱟ, ᱵᱷᱩᱢᱤᱡᱽ, ᱵᱷᱩᱴᱤᱭᱟ, ᱥᱮᱨᱯᱟ, ᱴᱳᱴᱳ, ᱫᱩᱜᱯᱟ, ᱠᱟᱜᱟᱴᱮ, ᱴᱤᱵᱮᱴᱟᱢ, ᱭᱮᱞᱢᱚ, ᱵᱤᱦᱚᱲ, ᱵᱤᱨᱟᱡᱟ, ᱪᱟᱠᱢᱟ, ᱪᱮᱨᱮ, ᱪᱤᱠ ᱵᱟᱲᱟᱭ, ᱜᱟᱨᱮ, ᱜᱚᱱᱰᱚ, ᱜᱚᱭᱮᱴ, ᱦᱟᱡᱚᱝ, ᱦᱳ, ᱠᱟᱨᱢᱟᱞᱮ, ᱠᱷᱟᱨ, ᱠᱷᱚᱱᱫᱟ, ᱠᱤᱥᱟᱱ, ᱠᱚᱲᱟ, ᱠᱚᱨᱟ, ᱞᱮᱯᱪᱟ, ᱞᱳᱫᱷᱟ, ᱠᱷᱮᱲᱤᱭᱟ, ᱠᱷᱟᱲᱤᱭᱟ, ᱞᱳᱦᱟᱨ, ᱞᱳᱦᱟᱨᱟ, ᱢᱟᱜᱽ, ᱢᱟᱦᱟᱞᱤ, ᱢᱟᱦᱚᱞᱮ, ᱢᱟᱞ ᱯᱟᱦᱟᱲᱤᱭᱟ, ᱢᱮᱪᱚ, ᱥᱚᱨᱚ, ᱢᱩᱱᱰᱟ, ᱱᱟᱜᱮᱥᱤᱭᱟ, ᱳᱨᱟᱝ, ᱯᱟᱨᱦᱤᱭᱟ, ᱨᱟᱵᱷᱟ, ᱥᱟᱱᱛᱟᱲ, ᱥᱟᱸᱣᱨᱤᱭᱟ, ᱯᱟᱦᱟᱲᱤᱭᱟ, ᱥᱚᱵᱚᱨ, ᱞᱤᱢᱵᱩ, ᱛᱟᱢᱟ, ᱱᱚᱝᱠᱟ ᱢᱟᱱᱮ 720 ᱜᱳᱥᱴᱤ ᱟᱹᱫᱤᱵᱟᱹᱥᱤ ᱢᱮᱱᱟᱜ ᱠᱚᱣᱟ᱾ ᱢᱮᱱᱠᱷᱟᱱ ᱤᱧᱟᱹᱜ ᱡᱟᱦᱟᱸ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱜᱚᱵᱮᱥᱚᱱᱟ ᱨᱮᱧ ᱧᱮᱞ ᱮᱫᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚᱫᱷᱚᱨ ᱥᱟᱹᱨᱤ ᱫᱷᱚᱨᱚᱢ ᱞᱮᱠᱟ ᱠᱟᱛᱮ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟ, ᱰᱚᱴᱠᱟ, ᱢᱩᱨᱢᱩ, ᱛᱮᱦᱮᱧ ᱱᱩᱠᱩ ᱜᱮ 1985 ᱥᱟᱞ ᱠᱷᱚᱱ ᱜᱚᱵᱮᱥᱚᱱᱟ ᱠᱟᱛᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱨᱮ ᱫᱮᱞᱟ ᱵᱚᱱ ᱢᱤᱫᱚᱜ ᱢᱟ, ᱱᱚᱣᱟ ᱨᱮᱜᱮ ᱵᱟᱹᱧ ᱢᱤᱫ ᱫᱟᱲᱮ ᱟᱠᱟᱫ ᱵᱚᱱᱟ᱾ ᱟᱨ ST ᱧᱩᱛᱩᱢᱟᱱ ᱠᱳᱴᱟ ᱨᱮ ᱟᱨᱤᱧ ᱢᱤᱫ ᱫᱟᱲᱮᱭᱟᱵᱚᱱᱟ? ᱵᱟᱹᱧ ᱢᱤᱫ ᱫᱟᱲᱮᱭᱟᱵᱚᱱᱟ᱾ ᱠᱟᱨᱚᱱ ᱥᱟᱱᱛᱟᱲ ᱜᱮ ᱥᱟᱹᱨᱤ ᱨᱮ ᱵᱟᱹᱧ ᱟᱹᱜᱩ ᱫᱟᱲᱮ ᱟᱠᱟᱫ ᱵᱚᱱᱟ, ᱵᱟᱵᱚᱱ ᱦᱮᱡ ᱫᱟᱲᱮ ᱟᱠᱟᱫᱟ᱾ ᱟᱫᱚ ᱚᱱᱟ ᱞᱮᱠᱟ ᱠᱟᱛᱮ ᱱᱚᱣᱟ ᱦᱚᱲᱚ ᱜᱚᱪᱚ, ᱦᱚᱲᱚ ᱜᱚᱪᱚ ᱰᱷᱟᱯ ᱠᱳᱴᱟ ᱨᱮ ST ᱠᱳᱴᱟ ᱛᱟᱦᱮᱱᱟ ᱥᱮ ᱵᱟᱝ ᱠᱳᱴᱟ, ᱵᱟᱝ ᱛᱟᱦᱮᱱᱟ, ᱤᱧ ᱢᱟ ᱡᱤᱵᱚᱱ ᱨᱮ ᱚᱱᱟ ᱟᱱᱫᱳᱞᱚᱱ ᱢᱟ ᱵᱟᱹᱧ ᱥᱟᱹᱢᱤᱞᱚᱜᱼᱟ᱾ ᱫᱤᱱ ᱠᱟᱞᱚᱢ ᱡᱮᱦᱮᱛᱩ ᱤᱧ ᱚᱸᱰᱮ ᱠᱚ ᱵᱮᱦᱩᱡᱩᱛ ᱟᱠᱟᱫᱤᱧᱟ ᱠᱚ, ᱩᱱᱠᱩ ᱢᱩᱱᱰᱟᱹ ᱵᱷᱩᱢᱤᱡᱽ ᱠᱚ, ᱡᱟ ᱩᱱᱤ ᱫᱚ ᱞᱟᱜᱟᱭ ᱯᱮ, ᱩᱱᱤ ᱫᱚ ᱥᱟᱹᱨᱤ ᱫᱷᱚᱨᱚᱢ ᱯᱨᱚᱪᱟᱨ ᱦᱚᱲ ᱠᱟᱱᱟᱭ᱾ ᱟᱫᱚ ᱚᱱᱟᱛᱮ ᱚᱱᱟ ᱥᱟᱱᱛᱟᱲ, ᱢᱟᱱᱮ ᱟᱹᱫᱤᱵᱟᱹᱥᱤ ᱠᱳᱴᱟ ᱛᱟᱦᱮᱱᱟ ᱵᱟᱝ ᱛᱟᱦᱮᱱᱟ, ᱚᱱᱟ ᱫᱚ ᱟᱹᱫᱤᱵᱟᱹᱥᱤ ᱠᱚᱣᱟᱜ ᱵᱮᱯᱟᱨ᱾ ᱢᱮᱱᱠᱷᱟᱱ ᱤᱧ ᱫᱚ ᱜᱚᱨᱚᱵᱽ ᱠᱟᱛᱮ, ᱛᱚᱵᱮ ᱤᱧᱟᱹᱜ ᱢᱮᱱᱛᱤᱧ ᱢᱮᱱᱟ, ᱤᱧ ᱫᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱹᱨᱤ ᱫᱷᱚᱨᱚᱢ ᱜᱚᱵᱮᱥᱚᱠ ᱞᱮᱠᱟᱛᱤᱧ ᱞᱟᱹᱞᱟᱹᱭ ᱠᱟᱱᱟ᱾ ᱱᱚᱜᱼᱚᱭ ᱡᱮ ᱥᱟᱱᱛᱟᱲ ᱦᱩᱭ ᱠᱟᱛᱮ ᱟᱹᱫᱤᱵᱟᱹᱥᱤ, ᱟᱹᱫᱤᱵᱟᱹᱥᱤ ᱢᱮᱱᱛᱮ ᱵᱚᱱ ᱜᱚᱨᱚᱵ ᱮᱫᱟ, ᱟᱨ ᱱᱤᱛᱚᱜ ᱫᱚ ᱦᱟᱸᱜ ᱪᱮᱫ ᱞᱮᱠᱟᱧ ᱟᱸᱡᱚᱢ ᱮᱫᱟ ᱦᱟᱸᱜ, ᱛᱮᱦᱮᱧᱟᱜ 7:30 ᱨᱮ ᱥᱟᱱᱛᱟᱞᱤ ᱛᱷᱚᱴ ᱠᱷᱚᱱ ᱮᱱᱟᱝ ᱮ ᱯᱷᱳᱱ ᱟᱹᱫᱤᱧ ᱛᱟᱦᱮᱱᱟ ᱡᱮ ᱯᱚᱥᱪᱤᱢ ᱵᱚᱝᱜᱚ ᱮᱥᱮᱠᱟ ᱨᱮᱱ ᱡᱮᱱᱟᱨᱮᱞ ᱥᱮᱠᱨᱮᱴᱟᱨᱤ ᱢᱟᱱᱚᱛᱟᱱ ᱯᱟᱹᱨᱥᱤ ᱡᱤᱛᱠᱟᱹᱨᱤᱭᱟᱹ ᱢᱟᱱᱚᱛᱟᱱ ᱥᱩᱵᱳᱫᱷ ᱦᱟᱸᱥᱫᱟᱜ ᱜᱚᱢᱠᱮ ᱟᱨ ᱮᱥᱮᱠᱟ ᱨᱮᱱ ᱜᱮ ᱢᱤᱫ ᱜᱟᱹᱠᱷᱩᱲᱤᱭᱟᱹ ᱢᱩᱨᱥᱤᱫᱟᱵᱟᱫᱽ ᱨᱮᱱ ᱱᱚᱣᱟ ᱜᱟᱯᱟᱞᱢᱟᱨᱟᱣ ᱨᱮ ᱦᱟᱸᱜ ᱥᱮᱞᱮᱫ ᱠᱚ ᱛᱟᱦᱮᱱᱟ᱾ ᱤᱧ ᱦᱚᱸ ᱠᱚ ᱦᱟᱸᱜ ᱡᱚᱲᱟᱜ ᱠᱚ ᱢᱮᱱ ᱠᱟᱫᱤᱧᱟᱹ᱾ ᱛᱚ ᱫᱮᱠᱷᱟ ᱡᱟᱠ, ᱤᱧ ᱚᱱᱟᱨᱤᱧ ᱡᱚᱲᱟᱜᱼᱟ᱾ ᱛᱚᱵᱮ ᱤᱧᱟᱹᱜ ᱱᱤᱛᱚᱜ ᱡᱟᱦᱟᱸ ᱵᱚᱠᱛᱚᱵᱵᱚ, ᱡᱮ ᱡᱮᱦᱮᱛᱩ ᱥᱟᱱᱟᱢ ᱥᱟᱱᱛᱟᱲ ᱟᱹᱫᱤᱵᱟᱹᱥᱤ ST category ᱠᱚ ᱯᱟᱲᱟᱜᱼᱟ, ᱢᱮᱱᱠᱷᱟᱱ ᱥᱟᱱᱟᱢ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ᱾ ᱱᱚᱣᱟ ᱨᱮᱱᱟᱜ ᱵᱮᱛᱤᱠᱨᱚᱢᱤᱧ ᱧᱮᱞ ᱠᱮᱫᱟ ᱯᱚᱨᱚᱵᱚᱨᱛᱤ ᱜᱚᱵᱮᱥᱚᱱᱟ ᱥᱮ ᱡᱮ ᱟᱥᱟᱢ ᱨᱮ ᱥᱟᱱᱛᱟᱲ ᱫᱚ ᱥᱟᱱᱟᱢ ᱥᱟᱱᱛᱟᱲ, ᱢᱟᱱᱮ ᱥᱟᱱᱟᱢ ᱥᱟᱱᱛᱟᱲ ᱫᱚ ᱵᱟᱠᱚ ᱯᱟᱲᱟᱣ ᱞᱮᱱᱟ, ᱱᱩᱠᱩ ᱫᱚ ᱴᱤ ᱴᱨᱟᱭᱤᱵᱽ ᱠᱚ ᱧᱩᱛᱩᱢ ᱟᱠᱟᱫ ᱠᱚᱣᱟ᱾ ᱛᱟᱦᱚᱞᱮ ᱚᱱᱟᱛᱮ ᱟᱹᱫᱤᱵᱟᱹᱥᱤ ᱞᱟᱹᱜᱤᱫ ᱛᱮ ᱩᱱᱠᱩ ᱦᱚᱸᱠᱚ ᱪᱮᱥᱴᱟᱭᱮᱫᱟ, ᱢᱮᱱᱠᱷᱟᱱ OBC ᱚᱠᱚᱭ ᱫᱚ ᱴᱤ ᱴᱨᱟᱭᱤᱵᱽ ᱱᱚᱝᱠᱟ ᱠᱚ ᱤᱭᱟᱹ ᱟᱠᱟᱫ ᱠᱚᱣᱟ᱾ ᱟᱫᱚ ᱱᱚᱣᱟ ᱟᱹᱫᱤᱵᱟᱹᱥᱤ ᱠᱳᱴᱟ ᱥᱚᱢᱯᱚᱨᱠᱮ ᱛᱟᱦᱮᱱᱟ ᱵᱟᱝ ᱛᱟᱦᱮᱱᱟ, ᱟᱨ ᱡᱟᱦᱟᱸᱭ ᱟᱹᱫᱤᱵᱟᱹᱥᱤ ᱧᱩᱛᱩᱢ ᱠᱟᱛᱮ ᱵᱚᱱ ᱞᱟᱹᱲᱦᱟᱹᱭ ᱠᱟᱱᱟ, ᱚᱱᱟ ᱫᱚ ᱩᱱᱠᱩ ᱜᱮ ᱵᱷᱟᱹᱞᱤ ᱜᱮᱵᱚᱱ ᱵᱟᱲᱟᱭᱟ᱾ ᱢᱮᱱᱠᱷᱟᱱ ᱚᱱᱟ ᱠᱳᱴᱟ ᱫᱚ ᱥᱚᱨᱠᱟᱨᱮ ᱮᱢ ᱟᱠᱟᱫ ᱵᱚᱱᱟ, ᱥᱚᱨᱠᱟᱨ ᱫᱚᱦᱚ ᱦᱚᱸᱭ ᱫᱟᱲᱮᱭᱟᱜᱼᱟ ᱟᱨ ᱵᱟᱝ ᱦᱚᱸᱭ ᱫᱚᱦᱚ ᱫᱟᱲᱮᱭᱟᱜᱼᱟ᱾ ᱛᱚ ᱚᱱᱟ ᱤᱫᱤ ᱠᱟᱛᱮ ᱫᱚ ᱤᱧᱟᱹᱜ ᱫᱚ ᱜᱚᱨᱚᱵᱽ ᱫᱚ ᱵᱟᱹᱱᱩᱜᱼᱟ᱾ ᱤᱧᱟᱹᱜ ᱜᱚᱨᱚᱵᱽ ᱫᱚ ᱡᱮᱦᱮᱛᱩ ᱫᱤᱱ ᱠᱟᱞᱚᱢ ᱡᱟᱦᱟᱸ ᱤᱧ ᱚᱥᱚᱱᱢᱟᱱ ᱟᱠᱟᱫᱤᱧᱟ ᱠᱚ ᱚᱸᱰᱮ ᱟᱹᱫᱤᱵᱟᱹᱥᱤ ᱠᱳᱴᱟ ᱨᱮᱱ ᱦᱚᱲ ᱦᱚᱸ ᱠᱟᱹᱱᱟᱹᱧ ᱤᱧ, ST ᱢᱮᱱᱛᱮ, ᱢᱮᱱᱠᱷᱟᱱ ᱚᱸᱰᱮ ᱪᱟᱞᱟᱣ ᱠᱟᱛᱮ ᱤᱧ ᱚᱸᱰᱮ ᱠᱷᱚᱱ ᱠᱚ ᱞᱟᱜᱟ ᱟᱠᱟᱫᱤᱧᱟ, ᱤᱧᱟᱹᱜ ᱜᱟᱹᱰᱤ ᱠᱚ ᱟᱛᱮ ᱤᱧ ᱨᱩᱣᱟᱹᱲ ᱦᱮᱡ ᱠᱟᱱ ᱛᱤᱧᱟᱹ᱾ ᱮᱵᱚᱝ ᱰᱟᱭᱵᱷᱟᱨ ᱠᱚᱠᱚ ᱢᱮᱛᱟᱭ ᱠᱟᱱᱟ, "ᱱᱤᱛᱚᱜ ᱜᱮ ᱡᱩᱫᱤ ᱫᱮᱱ ᱫᱮᱱᱟ ᱱᱚᱸᱰᱮ ᱠᱷᱚᱱ, ᱛᱟᱦᱚᱞᱮ ᱱᱚᱸᱰᱮ ᱠᱷᱚᱱ ᱜᱟᱹᱰᱤ ᱦᱚᱸᱞᱮ ᱮᱵᱚᱝ ᱨᱟᱯᱟᱜᱟᱞᱮ᱾" ᱛᱚ ᱱᱩᱠᱩ ᱫᱚ ᱡᱚᱢ ᱵᱩᱥᱩᱵ ᱟᱹᱫᱤᱵᱟᱹᱥᱤ ᱠᱟᱱᱟ ᱠᱚ᱾ ᱚᱱᱟᱛᱮ ᱟᱹᱫᱤᱵᱟᱹᱥᱤ ᱠᱳᱴᱟ ᱛᱟᱦᱮᱱ ᱟᱨ ᱵᱟᱝ ᱛᱟᱦᱮᱱ ᱵᱚᱭᱦᱟ, ᱠᱟᱨᱚᱱ ᱟᱥᱟᱢ ᱨᱮᱱ ᱥᱟᱱᱛᱟᱲᱟᱜ ᱟᱹᱫᱤᱵᱟᱹᱥᱤ ᱠᱳᱴᱟ ᱵᱟᱹᱱᱩᱜᱼᱟ, ᱮᱱ ᱨᱮᱦᱚᱸ ᱠᱚ ᱡᱚᱢ ᱧᱩᱭᱮᱫ ᱜᱮᱭᱟ, ᱮᱱ ᱨᱮᱦᱚᱸ ᱡᱟᱦᱟᱸ ᱞᱮᱠᱟ ᱠᱟᱛᱮ ᱵᱟᱧᱪᱟᱣ ᱢᱮᱱᱟᱜ ᱠᱚᱣᱟ᱾ ᱟᱫᱚ ᱡᱟᱦᱟᱸᱭ ᱟᱹᱫᱤᱵᱟᱹᱥᱤ ST ᱠᱳᱴᱟ ᱱᱤᱭᱮ ᱵᱚᱱ ᱞᱟᱹᱲᱦᱟᱹᱭ ᱠᱟᱱᱟ, ᱚᱱᱟ ᱨᱮᱱ ᱵᱤᱥᱮᱥᱚᱡᱽᱜᱚ ᱠᱚ ᱡᱟᱦᱟᱸᱭ ᱠᱚ ᱢᱮᱱᱟᱜ ᱵᱚᱱᱟ, ᱚᱱᱟ ᱫᱚᱵᱚᱱ ᱫᱚᱦᱚᱭᱟ ᱥᱮ ᱵᱟᱵᱚᱱ ᱫᱚᱦᱚᱭᱟ᱾ ᱛᱚᱵᱮ ᱵᱮᱠᱛᱤᱜᱚᱛᱚ ᱵᱷᱟᱵᱽᱛᱮ ᱡᱮᱦᱮᱛᱩ ᱤᱧ ᱫᱚ ᱥᱟᱹᱨᱤ ᱫᱷᱚᱨᱚᱢ ᱥᱟᱱᱛᱟᱲ ᱠᱟᱱ ᱦᱚᱛᱮᱡ ᱛᱮ ᱫᱤᱱ ᱠᱟᱞᱚᱢ ᱵᱟᱝᱞᱟ ᱵᱚᱱᱫᱷ ᱨᱮ ᱚᱸᱰᱮ ᱠᱷᱚᱡ ᱠᱚ ᱞᱟᱜᱟ ᱟᱠᱟᱫᱤᱧᱟ᱾ ᱢᱮᱱᱠᱷᱟᱱ ᱮᱴᱟᱜ ᱮᱴᱟᱜ ᱫᱷᱚᱨᱚᱢ ᱨᱮᱱ ᱟᱹᱫᱤᱵᱟᱹᱥᱤ ᱠᱚᱫᱚ ᱴᱷᱤᱠ ᱚᱸᱰᱮ ᱠᱚ, ᱠᱟᱨᱚᱱ ᱤᱧ ᱫᱚᱧ ᱢᱟᱨᱠᱟ ᱢᱟᱨᱟ ᱠᱟᱱᱟ᱾ ᱤᱧ ᱱᱚᱜᱼᱚᱭ ᱵᱤᱥᱥᱚ ᱥᱟᱹᱨᱤ ᱫᱷᱚᱨᱚᱢ ᱯᱨᱚᱪᱟᱨ ᱠᱚᱨᱮ ᱱᱚᱜᱼᱚᱭ ᱧᱮᱞᱮᱫ ᱜᱮᱭᱟ ᱠᱚ, ᱱᱚᱜᱼᱚᱭ ᱵᱤᱥᱥᱚ ᱥᱟᱹᱨᱤ ᱫᱷᱚᱨᱚᱢ ᱥᱚᱢᱢᱮᱞᱚᱱ 2023, ᱱᱚᱜᱼᱚᱭ ᱡᱟᱦᱟᱸ ᱠᱚ ᱢᱮᱱᱟᱜᱼᱟ, ᱩᱫᱽᱫᱳᱜᱽ ᱵᱟᱱᱫᱚᱣᱟᱱ ᱥᱟᱹᱨᱤ ᱫᱷᱚᱨᱚᱢ ᱠᱚᱵᱨᱮ ᱜᱩᱨᱩ ᱴᱷᱟᱹᱠᱩᱨ ᱥᱮᱵᱟᱥᱨᱚᱢ, ᱜᱩᱨᱩ ᱴᱷᱟᱹᱠᱩᱨ ᱥᱮᱵᱟᱥᱨᱚᱢ, ᱜᱚᱵᱷᱚᱨᱱᱚᱨ ᱨᱟᱡᱽ, SWIL 50,000 ᱳ ᱥᱟᱹᱨᱤ ᱫᱷᱚᱨᱚᱢ ᱯᱷᱟᱭᱴᱟᱨ ᱜᱨᱩᱯ, ᱱᱚᱣᱟ ᱠᱚ ᱦᱚᱸ ᱟᱨᱚ ᱠᱚ ᱞᱟᱜᱟ ᱠᱤᱫᱤᱧᱟ, ᱥᱟᱹᱨᱤ ᱫᱷᱚᱨᱚᱢ ᱠᱷᱚᱱ ᱦᱚᱸᱠᱚ ᱞᱟᱜᱟ ᱠᱤᱫᱤᱧᱟ ᱠᱚ, ᱚᱰᱚᱠ ᱠᱟᱫᱤᱧᱟ ᱠᱚ᱾ ᱟᱫᱚ ᱚᱱᱟᱛᱮ ᱚᱠᱚᱭ ᱯᱮ ᱥᱟᱹᱨᱤ ᱫᱷᱚᱨᱚᱢᱚᱜᱼᱟ, ᱵᱟᱯᱮ ᱥᱟᱹᱨᱤ ᱫᱷᱚᱨᱚᱢᱚᱜᱼᱟ, ᱚᱠᱚᱭ ᱟᱹᱫᱤᱵᱟᱹᱥᱤᱭᱟ ᱯᱮ, ᱵᱟᱯᱮ ᱟᱹᱫᱤᱵᱟᱹᱥᱤᱭᱟ, ᱚᱠᱚᱭ ᱥᱚᱝᱨᱚᱠᱷᱚᱱ ᱠᱟᱛᱮ ᱯᱮ ᱪᱟᱹᱠᱨᱤᱭᱟ, ᱵᱟᱯᱮ ᱪᱟᱹᱠᱨᱤᱭᱟ, ᱱᱚᱜᱼᱚᱭ ᱛᱟᱹᱨᱤᱠᱷ ᱦᱩᱭᱩᱜ ᱠᱟᱱᱟ 29, 30 ᱥᱮᱯᱴᱮᱢᱵᱚᱨ ᱳ 1 ᱚᱠᱴᱳᱵᱚᱨ, ᱵᱟᱝᱞᱟ 11, 12, 13 ᱟᱥᱤᱱ, ᱥᱩᱠᱨᱚ, ᱥᱚᱱᱤ, ᱨᱚᱵᱤᱵᱟᱨ, ᱥᱛᱷᱟᱱ ᱥᱚᱵᱚᱨ ᱵᱟᱡᱟᱨ, ᱵᱟᱱᱫᱟᱱ, ᱯᱩᱨᱩᱞᱤᱭᱟᱹ᱾ ᱛᱚ ᱱᱚᱰᱮ ᱫᱤᱱ ᱠᱟᱞᱚᱢᱟᱜ ᱡᱟᱦᱟᱸ ᱚᱵᱷᱤᱜᱽᱜᱚᱛᱟ, ᱡᱮ ᱛᱟᱦᱚᱞᱮ ᱤᱧ ᱫᱚ ᱡᱟᱦᱟᱸ ᱜᱮ ᱵᱟᱹᱧ ᱫᱷᱚᱨᱚᱢ ᱠᱮᱫ, ST ᱞᱮᱠᱟᱛᱮ ᱡᱮᱦᱮᱛᱩ ᱥᱚᱝᱨᱚᱠᱷᱚᱱ ᱢᱮᱱᱟᱜ ᱠᱷᱟᱹᱛᱤᱨ ᱛᱮ ᱚᱸᱰᱮ ᱡᱮ ᱜᱚᱲᱚᱧ ᱮᱢ ᱞᱮᱱᱟ, ᱮᱵᱚᱝ ᱱᱚᱜᱼᱚᱭ ᱩᱱᱤ ᱡᱟᱦᱟᱸ ᱴᱷᱮᱱ ᱠᱷᱚᱱ ᱠᱚ ᱞᱟᱜᱟ ᱠᱤᱫᱤᱧᱟ ᱠᱚ, ᱛᱮᱦᱮᱧ ᱠᱚ ᱧᱮᱞ ᱢᱟ, ᱢᱮᱱ ᱢᱟᱭ, ᱥᱩᱨᱡᱚ ᱵᱟᱹᱵᱩ ᱞᱟᱹᱭ ᱢᱟᱭ ᱡᱮ ᱤᱧ ᱟᱹᱫᱤᱵᱟᱹᱥᱤ ST category ᱨᱮ ᱥᱟᱨᱴᱤᱯᱷᱤᱠᱮᱴ ᱢᱮᱱᱟᱜ ᱛᱤᱧᱟᱹ ᱥᱮ ᱵᱟᱹᱱᱩᱜ ᱛᱤᱧᱟᱹ᱾ ᱟᱪᱪᱷᱟ, ᱤᱧ ᱡᱩᱫᱤ ᱥᱟᱹᱨᱤ ᱫᱷᱚᱨᱚᱢ ᱦᱚᱲ ᱠᱟᱹᱱᱟᱹᱧ, ᱛᱟᱦᱚᱞᱮ ᱢᱮᱨᱤ ᱦᱟᱸᱥᱫᱟ ᱦᱚᱸᱛᱚ ᱩᱱᱤ ᱠᱷᱨᱤᱥᱴᱟᱱ ᱫᱷᱚᱨᱢᱮ ᱯᱟᱥᱱᱟᱣ ᱮᱫᱟ᱾ ᱵᱤᱫᱷᱟᱱ ᱥᱚᱵᱷᱟ MLA Raipur ᱨᱮᱱ ᱢᱨᱤᱛᱩᱧᱡᱚᱭ ᱢᱩᱨᱢᱩ ᱦᱚᱸᱛᱚ ᱤᱥᱞᱟᱢ ᱫᱷᱚᱨᱢᱚᱭ ᱯᱟᱥᱱᱟᱣ ᱮᱫᱟ᱾ ᱛᱟᱨᱯᱚᱨᱮ ᱠᱚᱢᱚᱞᱮᱥᱚᱨ ᱜᱩᱨᱩᱢᱟ, ᱱᱩᱠᱩ ᱦᱚᱸᱛᱚ ST ᱠᱟᱱᱟ ᱠᱚ᱾ ᱛᱟᱦᱚᱞᱮ ᱤᱧ ᱫᱚ ᱚᱸᱰᱮ ᱠᱷᱚᱱ ᱯᱮ ᱞᱟᱜᱟ ᱠᱤᱫᱤᱧᱟ ᱥᱚᱝᱨᱚᱠᱷᱚᱱ ᱞᱟᱹᱜᱤᱫ ᱛᱮ, ᱮᱵᱚᱝ ᱱᱚᱰᱮ ᱠᱷᱳᱫ ᱱᱚᱰᱮ ᱵᱟᱨᱟ ᱢᱩᱞᱩᱠ ᱨᱮ ᱤᱧ ᱜᱚᱲᱚᱧ ᱮᱢ ᱠᱮᱫᱟ ᱡᱮ ST ᱥᱚᱝᱨᱚᱠᱷᱚᱱ ᱫᱮᱱ ᱵᱚᱱ ᱫᱚᱦᱚᱭ ᱞᱟᱹᱜᱤᱫ ᱛᱮ 1 ᱠᱩᱭᱤᱱᱴᱟᱞ ᱪᱟᱣᱞᱮᱧ ᱮᱢ ᱠᱮᱫᱟ, ᱟᱨ 1000 ᱴᱟᱠᱟ ᱯᱚᱭᱥᱟ ᱥᱩᱨᱡᱚ ᱵᱟᱵᱩᱣᱟᱜ ᱠᱷᱳᱫ ᱱᱚᱰᱮ ᱠᱷᱚᱱ ᱠᱚ ᱤᱫᱤ ᱠᱟᱫᱟ ᱠᱚ, ᱵᱤᱨᱥᱟᱹ ᱵᱟᱥᱠᱮ ᱮᱢᱟᱱ ᱮᱢᱟᱱ᱾ ᱮᱵᱚᱝ ᱚᱱᱟ ᱠᱩᱭᱞᱟᱹᱯᱟᱞ ᱢᱳᱲ ᱨᱮ 50 ᱠᱮᱡᱤ ᱪᱟᱣᱞᱮ ᱟᱨ 1000 ᱴᱟᱠᱟ ᱯᱚᱭᱥᱟᱧ ᱮᱢ ᱠᱟᱫᱟ ᱡᱮ ᱥᱚᱝᱨᱚᱠᱷᱚᱱ ᱵᱟᱹᱡᱟᱹᱭ ᱛᱟᱦᱮᱱ ᱢᱟ᱾ ᱮᱵᱚᱝ ᱱᱩᱭ ᱱᱟᱨᱟᱭᱚᱱ ᱪᱚᱸᱫᱽᱨᱚ ᱢᱟᱱᱰᱤ ᱜᱚᱢᱠᱮ ᱡᱮ ᱢᱟᱱ ᱢᱩᱞᱩᱠ 2 ᱨᱮ 1000 ᱴᱟᱠᱟᱧ ᱮᱢ ᱦᱚᱴᱚ ᱠᱟᱫᱮᱭᱟ, ᱟᱨ ᱦᱟᱸᱰᱮᱧ ᱪᱟᱞᱟᱣ ᱠᱟᱱ ᱠᱷᱟᱡ ᱠᱚ ᱞᱟᱜᱟ ᱠᱤᱫᱤᱧᱟ ᱠᱚ, ᱛᱟᱦᱚᱞᱮ ᱚᱱᱟ ST ᱟᱨᱚ ᱤᱧ ᱛᱮᱦᱮᱧ ᱤᱧ ᱵᱟᱛᱟᱣᱟ? ᱡᱟᱦᱟᱸᱴᱟᱜ ᱠᱷᱚᱨᱚᱪ ᱮᱢ ᱠᱟᱛᱮ, ᱜᱚᱲᱚ ᱮᱢ ᱠᱟᱛᱮ ᱫᱮ ᱱᱚᱣᱟ ᱥᱟᱹᱜᱩᱱᱚᱜ ᱢᱟ, ᱟᱨ ᱚᱸᱰᱮ ᱠᱷᱚᱱ ᱠᱚ ᱵᱷᱩᱢᱤᱡᱽ ᱢᱩᱱᱰᱟᱹ ᱱᱩᱠᱩ ᱠᱚᱫᱚ ᱠᱚ ᱞᱟᱜᱟ ᱠᱟᱱᱟ ᱠᱚ, ᱟᱨᱚ ᱠᱤᱪᱷᱩ ᱠᱷᱚᱱ ᱥᱟᱱᱛᱟᱲ ᱠᱚ ᱚᱸᱰᱮ ᱠᱷᱚᱱ ᱠᱚ ᱞᱟᱜᱟ ᱠᱟᱫᱤᱧᱟ, ᱟᱨᱚ ᱤᱧ ST ᱞᱤᱧ ᱞᱟᱹᱲᱦᱟᱹᱭᱟ, ST ᱠᱳᱴᱟ ᱡᱮᱢᱚᱱ ᱟᱞᱚ ᱛᱟᱦᱮᱱ ᱢᱟ ᱟᱨ ᱵᱟᱝ ᱛᱟᱦᱮᱱ ᱢᱟ, ᱚᱱᱟ ᱫᱚ ᱩᱱᱠᱩ ᱡᱟᱦᱟᱸᱭ ST ᱱᱤᱭᱮ ᱠᱚ ᱞᱟᱹᱲᱦᱟᱹᱭ ᱠᱟᱱᱟ, ᱟᱨ ᱡᱤᱵᱚᱱ ᱨᱮ ᱤᱧ ᱫᱚ ST ᱞᱟᱹᱜᱤᱫ ᱠᱟᱛᱮ ᱚᱱᱟ ST ᱥᱚᱝᱨᱚᱠᱷᱚᱱ ᱛᱟᱦᱮᱱᱟ ᱥᱮ ᱵᱟᱝ ᱛᱟᱦᱮᱱᱟ, ᱡᱟᱦᱟᱸᱭᱟᱜ ᱥᱟᱨᱛᱷᱚ ᱨᱮ ᱟᱜᱷᱟᱛᱚᱜ ᱠᱟᱱ ᱛᱟᱵᱚᱱᱟ, ᱩᱱᱠᱩ ᱠᱚ ᱞᱟᱹᱲᱦᱟᱹᱭ ᱛᱟᱵᱚᱱ ᱯᱮ ᱵᱚᱭᱦᱟ᱾ ᱤᱧ ᱫᱚ ᱠᱷᱚᱨᱪᱟ ᱮᱢ ᱠᱟᱛᱮ ᱦᱚᱸ ᱜᱚᱲᱚᱧ ᱮᱢ ᱟᱠᱟᱫᱟ, ᱟᱫᱚ ᱡᱤᱵᱚᱱ ᱨᱮ ᱚᱱᱟ ST ᱠᱳᱴᱟ ᱞᱟᱹᱜᱤᱫ ᱟᱫᱚ ᱵᱟᱹᱧ ᱞᱟᱹᱲᱦᱟᱹᱭᱟ᱾ ᱠᱟᱨᱚᱱ ᱫᱤᱱ ᱠᱟᱞᱚᱢ ᱚᱱᱟ ᱵᱟᱝᱞᱟ ᱵᱚᱱᱫ, ST ᱥᱚᱝᱨᱚᱠᱷᱚᱱ, ᱯᱷᱮᱠ ST ᱡᱮᱢᱚᱱ ᱟᱞᱚ ᱠᱚ ᱵᱚᱞᱚ ᱫᱟᱲᱮᱭᱟᱜ ᱢᱟ, ᱱᱚᱣᱟ ᱨᱮ ᱜᱚᱲᱚᱧ ᱮᱢ ᱟᱠᱟᱫᱟ᱾ ᱟᱨ ᱜᱚᱲᱚ ᱮᱢ ᱠᱟᱛᱮᱫ ᱯᱚᱨ ᱦᱟᱸᱜ ᱡᱚᱠᱷᱚᱱ ᱤᱧ ᱚᱸᱰᱮ ST, ᱤᱧ ᱫᱚᱧ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱠᱟᱱ ᱦᱚᱛᱮᱡ ᱛᱮ ᱟᱵᱚᱨᱮᱱ ᱥᱟᱱᱛᱟᱲ ᱠᱚ ᱟᱨ ᱠᱤᱪᱷᱩ ᱥᱟᱱᱛᱟᱲ ᱠᱚ ᱟᱨ ᱠᱤᱪᱷᱩ ᱜᱟᱱ ᱩᱱᱠᱩ ᱢᱟᱱᱮ ᱢᱩᱸᱰᱟᱹ ᱵᱷᱩᱢᱤᱡᱽ ᱠᱚ ᱤᱧ ᱚᱸᱰᱮ ᱠᱷᱚᱱ ᱠᱚ ᱞᱟᱜᱟ ᱟᱠᱟᱫᱤᱧᱟ᱾ ᱟᱫᱚ ᱡᱤᱵᱚᱱ ᱨᱮ ᱱᱚᱜᱼᱚ ST ᱧᱩᱛᱩᱢ ᱟᱯᱮᱭᱟᱜ ᱦᱚᱲ ᱜᱚᱪᱚ ᱠᱳᱴᱟ ᱛᱟᱦᱮᱱ ᱟᱨ ᱵᱟᱝ ᱛᱟᱦᱮᱱ, ᱱᱚᱣᱟ ᱤᱫᱤ ᱠᱟᱛᱮ ᱤᱧ ᱫᱚ ᱯᱚᱨᱤᱥᱠᱟᱨᱤᱧ ᱞᱟᱹᱭ ᱠᱮᱫᱟ᱾ ᱟᱨ ᱡᱤᱵᱚᱱ ᱨᱮ ᱤᱧ ᱫᱚ ᱚᱱᱟ ᱨᱮᱫᱚ ᱵᱟᱹᱧ ᱥᱚᱢᱚᱨᱛᱷᱚᱱᱟ᱾ ᱤᱧ ᱫᱚ ᱱᱤᱛᱚᱜ ᱜᱮ ᱢᱤᱫᱴᱟᱝ ᱜᱮ ᱜᱚᱨᱚᱵᱽ ᱠᱟᱛᱮᱧ ᱞᱟᱹᱭᱟ ᱡᱮ ᱥᱟᱱᱟᱢ ᱥᱟᱱᱛᱟᱲ ᱜᱚᱨᱚᱵᱽ ᱠᱟᱛᱮ ᱞᱟᱹᱭ ᱛᱟᱵᱚᱱ ᱯᱮ, ᱟᱞᱮ ᱫᱚ ᱥᱟᱱᱛᱟᱲ ᱡᱟᱹᱛᱤ ᱠᱟᱱᱟᱞᱮ᱾ ᱥᱟᱱᱛᱟᱲᱟᱜ ᱩᱯᱨᱩᱢ ᱫᱚ ᱦᱩᱭᱩᱜ ᱠᱟᱱᱟ, ᱟᱞᱮ ᱥᱟᱱᱛᱟᱲ ᱠᱚᱣᱟᱜ ᱵᱚᱝᱥᱚ ᱯᱚᱨᱤᱪᱚᱭ ᱦᱩᱭᱩᱜ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱡᱚᱱᱢᱚᱡᱟᱛᱚ 12 ᱵᱚᱴᱟ 12 ᱵᱤᱴᱤ ᱵᱚᱝᱥᱚᱫᱷᱚᱨ, ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱱᱩᱜᱼᱩ ᱱᱩᱠᱩ ᱠᱷᱩᱸᱴ ᱠᱚᱣᱟᱜ ᱥᱟᱹᱨᱤ ᱫᱷᱚᱨᱚᱢ ᱠᱳᱰ ᱪᱮ᱾ 2 ᱱᱟᱢᱵᱟᱨ ᱦᱩᱭᱩᱜ ᱠᱟᱱᱟ ᱥᱟᱱᱛᱟᱲ ᱠᱚᱣᱟᱜ ᱢᱟᱛᱨᱤᱵᱷᱟᱥᱟ ᱥᱮ ᱯᱟᱹᱨᱥᱤ ᱧᱩᱛᱩᱢ ᱦᱩᱭᱩᱜ ᱠᱟᱱᱟ ᱥᱟᱱᱛᱟᱲᱤ᱾ 3 ᱱᱟᱢᱵᱟᱨ ᱦᱩᱭᱩᱜ ᱠᱟᱱᱟ ᱥᱟᱱᱛᱟᱲ ᱫᱮᱨ ᱥᱟᱝᱥᱠᱨᱤᱛᱤᱠ ᱠᱟᱞᱪᱟᱨᱟᱜ ᱧᱩᱛᱩᱢ ᱦᱩᱭᱩᱜ ᱠᱟᱱᱟ ᱥᱟᱹᱨᱤ ᱫᱷᱚᱨᱚᱢ ᱥᱟᱱᱛᱟᱲᱤ ᱮᱱᱮᱡ ᱥᱮᱨᱮᱧ᱾ 4 ᱱᱟᱢᱵᱟᱨ ᱥᱟᱱᱛᱟᱲ ᱫᱮᱨ ᱡᱟᱹᱛᱤᱨ ᱱᱟᱢ ᱦᱩᱭᱩᱜ ᱠᱟᱱᱟ ᱥᱟᱱᱛᱟᱲ ᱡᱟᱹᱛᱤ᱾ 5 ᱱᱟᱢᱵᱟᱨ ᱥᱟᱱᱛᱟᱲ ᱠᱚᱣᱟᱜ ᱥᱚᱢᱟᱡᱽ ᱧᱩᱛᱩᱢ ᱦᱩᱭᱩᱜ ᱠᱟᱱᱟ ᱥᱟᱱᱛᱟᱲ ᱥᱚᱢᱟᱡᱽ᱾ 6 ᱱᱟᱢᱵᱟᱨ ᱥᱟᱱᱛᱟᱲ ᱠᱚᱣᱟᱜ ᱫᱷᱚᱨᱢᱚ ᱥᱛᱷᱟᱱ ᱨᱮᱱᱟᱜ ᱧᱟᱢ ᱦᱩᱭᱩᱜ ᱠᱟᱱᱟ ᱥᱟᱹᱨᱤ ᱫᱷᱚᱨᱚᱢ ᱡᱟᱦᱮᱨ ᱛᱷᱟᱱ᱾ 7 ᱱᱟᱢᱵᱟᱨ ᱥᱟᱱᱛᱟᱲ ᱫᱚ ᱫᱷᱚᱨᱢᱚ ᱧᱩᱛᱩᱢ ᱦᱩᱭᱩᱜ ᱠᱟᱱᱟ ᱥᱟᱹᱨᱤ ᱫᱷᱚᱨᱚᱢ᱾ 8 ᱱᱟᱢᱵᱟᱨ ᱥᱟᱱᱛᱟᱲ ᱠᱚᱣᱟᱜ ᱫᱷᱚᱨᱚᱢ ᱯᱩᱛᱷᱤ ᱦᱩᱭᱩᱜ ᱠᱟᱱᱟ ᱥᱟᱹᱨᱤ ᱫᱷᱚᱨᱚᱢ ᱥᱟᱨᱡᱚᱢ ᱫᱟᱨᱮ᱾ 9 ᱱᱟᱢᱵᱟᱨ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱥᱮ ᱫᱷᱚᱨᱢᱚ ᱜᱨᱚᱱᱛᱷᱚ, ᱫᱷᱚᱨᱚᱢ ᱯᱩᱛᱷᱤ ᱦᱩᱭᱩᱜ ᱠᱟᱱᱟ ᱥᱟᱹᱨᱤ ᱫᱷᱚᱨᱚᱢ ᱡᱚᱢᱥᱤᱢ ᱵᱤᱱᱛᱤ᱾ 10 ᱱᱟᱢᱵᱟᱨ ᱥᱟᱱᱛᱟᱲ ᱠᱚᱫᱚ ᱟᱹᱫᱤᱵᱟᱹᱥᱤ ST category ᱯᱟᱲᱟᱜ ᱠᱟᱱᱟ ᱠᱚ᱾ 11 ᱱᱟᱢᱵᱟᱨ ᱥᱟᱱᱛᱟᱲ ᱠᱚᱣᱟᱜ ᱢᱟᱱᱮ ᱟᱲᱟᱝ ᱚᱞ ᱛᱚᱞ ᱫᱚᱦᱚ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱫᱟᱨᱟ ᱟᱵᱤᱥᱠᱨᱤᱛᱚ ᱞᱤᱯᱤ ᱧᱩᱛᱩᱢ ᱦᱩᱭᱩᱜ ᱠᱟᱱᱟ ᱚᱞ ᱪᱤᱠᱤ᱾ ᱛᱟᱨᱯᱚᱨᱮ 1855 ᱥᱟᱞ ᱥᱟᱱᱛᱟᱲ ᱦᱩᱞ ᱦᱩᱭ ᱠᱟᱱᱟ, ᱢᱟᱱᱮ 30 ᱡᱩᱱ᱾ ᱮᱵᱚᱝ ᱯᱤ ᱳ ᱵᱳᱰᱤᱭᱟᱜ ᱥᱟᱱᱛᱟᱲ ᱰᱤᱠᱥᱱᱟᱨᱤ ᱢᱮᱱᱟᱜᱼᱟ, ᱯᱤ ᱳ ᱵᱳᱰᱤᱭᱟᱜ ᱥᱟᱱᱛᱟᱲ ᱢᱮᱰᱤᱥᱤᱱ ᱢᱮᱱᱟᱜᱼᱟ᱾ ᱱᱚᱣᱟ ᱠᱚ, ᱚᱱᱟᱛᱮ ᱤᱧ ᱫᱚ ᱟᱹᱫᱤᱵᱟᱹᱥᱤ ᱠᱳᱴᱟ ᱵᱚᱱ ᱫᱚᱦᱚᱭᱟ ᱟᱨ ᱵᱟᱵᱚᱱ ᱫᱚᱦᱚᱭᱟ᱾ ᱛᱚᱵᱮ ᱛᱮᱦᱮᱧ ᱡᱟᱦᱟᱸ ᱤᱧ ᱠᱷᱚᱵᱚᱨᱤᱧ ᱵᱟᱲᱟᱭ ᱠᱮᱫᱟ ᱡᱮ ᱟᱹᱫᱤᱵᱟᱹᱥᱤ ᱠᱟᱛᱮᱫ ᱨᱮᱦᱚᱸ ᱡᱟᱦᱟᱸᱭ ᱵᱚᱱ ᱪᱟᱹᱠᱨᱤᱭᱮᱫᱟ, ᱩᱱᱠᱩ ᱠᱚᱫᱚ ᱡᱮᱱᱟᱨᱮᱞ ᱠᱚ ᱨᱟᱠᱟᱵ ᱵᱚᱱᱟ, ᱟᱨ ST ᱠᱷᱚᱡ ᱠᱚ ᱵᱟᱫ ᱵᱚᱱᱟ, ᱟᱨ ᱡᱟᱦᱟᱸᱭ ᱠᱚ ᱵᱟᱝ ᱠᱚ ᱪᱟᱹᱠᱨᱤᱭᱮᱫᱟ, ᱩᱱᱠᱩ ᱫᱚ ST ᱨᱮᱯᱮ ᱛᱟᱦᱮᱱᱟ᱾ ᱛᱚ ᱟᱫᱚ ᱱᱚᱣᱟ ST ᱠᱳᱴᱟ ᱵᱚᱱ ᱫᱚᱦᱚᱭᱟ ᱥᱮ ᱵᱟᱵᱚᱱ ᱫᱚᱦᱚᱭᱟ? ᱠᱟᱨᱚᱱ ᱫᱤᱱ ᱠᱟᱞᱚᱢ ᱡᱟᱦᱟᱸ ᱤᱧ ᱚᱵᱷᱤᱜᱽᱜᱚᱛᱟᱧ ᱧᱟᱢ ᱠᱟᱫᱟ, ᱢᱟᱱᱮ 3000 ᱴᱟᱠᱟ ᱯᱚᱭᱥᱟ ᱮᱢ ᱠᱟᱛᱮᱫ, ᱟᱨ 1.5 ᱠᱩᱭᱤᱱᱴᱟᱞ ᱪᱟᱣᱞᱮ ᱮᱢ ᱠᱟᱛᱮᱫ, ᱡᱮ ᱜᱚᱲᱚ ᱮᱢ ᱠᱟᱛᱮᱫ, ᱡᱮ ᱟᱢ ᱫᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱦᱚᱲ ᱠᱟᱱᱟᱢ, ᱱᱚᱰᱮ ᱫᱚ ᱟᱢ ᱫᱚ ᱛᱮᱦᱮᱧ ᱫᱤᱱ, ᱢᱟᱱᱮ ᱛᱮᱦᱮᱧ ᱫᱚ ᱟᱢ ᱫᱚ ᱥᱛᱷᱟᱱ ᱵᱟᱢ ᱧᱟᱢᱟ᱾ ᱡᱩᱫᱤ ᱱᱤᱛᱚᱜ ᱜᱮ ᱫᱮᱱ ᱫᱮᱱᱟᱨ ᱵᱟᱢ ᱚᱰᱚᱠᱚᱜᱼᱟ, ᱛᱟᱦᱚᱞᱮ ᱜᱟᱹᱰᱤ ᱞᱮ ᱨᱟᱯᱟᱜ ᱛᱟᱢᱟ᱾ ᱵᱟᱦ ST, ᱵᱟᱦ ST, ᱟᱹᱰᱤ ᱪᱮᱦᱨᱟ ST᱾ ᱦᱮᱸ, ᱟᱫᱚ ᱚᱱᱟ ST ᱜᱮ, ST ᱨᱮ, ᱚᱱᱟ ST ᱧᱩᱛᱩᱢᱟᱱ ᱚᱱᱟ ᱠᱳᱴᱟ ᱨᱮ ᱦᱚᱲᱚ ᱜᱚᱪᱚ, ᱦᱚᱲᱚ ᱜᱚᱪᱚ, ᱟᱯᱮ ᱜᱮ ᱦᱚᱲᱚ ᱜᱚᱪᱚ ᱞᱮᱱ ᱯᱮ, ᱟᱯᱮ ᱜᱮ ᱫᱚᱱ ᱜᱟᱰᱟ ᱞᱮᱯᱮ᱾ ᱡᱤᱵᱚᱱ ᱨᱮ ᱤᱧ ᱵᱟᱹᱧ ᱪᱟᱞᱟᱜᱼᱟ, ᱵᱟᱯ ᱮᱠ ᱟᱨ ᱵᱟᱛ ᱮᱠ ᱛᱤᱧ᱾ ᱢᱟ ᱮᱱᱠᱷᱟᱱ ᱤᱧ ᱫᱚ ᱥᱟᱱᱛᱟᱲ ᱞᱮᱠᱟ ᱠᱟᱛᱮ ᱜᱚᱨᱚᱵᱽ ᱠᱟᱛᱮ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ, ST ᱠᱳᱴᱟ ᱯᱮ ᱫᱚᱦᱚᱭ ᱛᱟᱵᱚᱱᱟ, ᱵᱟᱯᱮ ᱫᱚᱦᱚᱭ ᱛᱟᱵᱚᱱᱟ, ᱤᱧ ᱫᱚ ᱥᱟᱱᱛᱟᱲ ᱡᱟᱹᱛᱤ ᱞᱮᱠᱟ ᱠᱟᱛᱮ ᱵᱟᱧᱪᱟᱜ ᱥᱟᱱᱟᱧ ᱠᱟᱱᱟ᱾ ᱦᱮᱸ, ᱛᱟᱛᱮ ᱠᱳᱴᱟ ᱛᱟᱦᱮᱱ ᱟᱨ ᱵᱟᱝ ᱠᱳᱴᱟ ᱛᱟᱦᱮᱱ, ᱛᱚᱵᱮ ᱱᱤᱭᱟᱹ ᱫᱩᱧ ᱵᱟᱲᱟᱭᱟ, ᱥᱚᱨᱠᱟᱨ ᱡᱮᱦᱮᱛᱩ ᱮᱱᱤᱢᱤᱥᱴ, ᱮᱵᱚᱨᱤᱡᱤᱱᱟᱞ, ᱟᱹᱫᱤᱵᱟᱹᱥᱤ, ᱵᱚᱱᱚᱵᱟᱥᱤ, ᱛᱚᱯᱚᱥᱤᱞᱤ ᱩᱯᱚᱡᱟᱹᱛᱤ, ᱪᱩᱣᱟᱹᱲ ᱡᱟᱹᱛᱤ, ᱟᱹᱰᱤ ᱠᱤᱪᱷᱩ ᱦᱟᱲᱮ ᱯᱟᱴᱮ ᱧᱩᱛᱩᱢᱮ ᱮᱢ ᱟᱠᱟᱫ ᱵᱚᱱᱟ᱾ ᱩᱱᱤ ᱦᱚᱸ ᱚᱱᱠᱟᱜᱮ ᱟᱹᱫᱤᱵᱟᱹᱥᱤ ST ᱠᱳᱴᱟᱭ ᱮᱢ ᱟᱠᱟᱫ ᱵᱚᱱᱟ᱾ ᱩᱱᱤᱭᱟᱜ ᱮᱢ ᱠᱳᱴᱟ ᱫᱚ ᱩᱱᱤᱜᱮᱭ ᱫᱚᱦᱚᱭᱟ ᱥᱮ ᱵᱟᱭ ᱫᱚᱦᱚᱭᱟ, ᱟᱨ ᱟᱵᱚ ᱦᱚᱸᱵᱚᱱ ᱛᱟᱦᱮᱱᱟ ᱥᱮ ᱵᱟᱵᱚᱱ ᱛᱟᱦᱮᱱᱟ, ᱟᱨ ᱞᱟᱹᱲᱦᱟᱹᱭᱟᱵᱚᱱ ᱥᱮ ᱵᱟᱵᱚᱱ ᱞᱟᱹᱲᱦᱟᱹᱭᱟ᱾ ᱛᱚᱵᱮ ᱜᱚᱢᱠᱮ ᱠᱚ, ᱤᱧ ᱫᱚ ᱟᱹᱫᱤᱵᱟᱹᱥᱤ ᱠᱳᱴᱟ ᱞᱟᱹᱜᱤᱫ ᱫᱚ ᱫᱤᱱ ᱠᱟᱞᱚᱢ ᱨᱮᱜᱮ ᱚᱱᱟ 8 ᱡᱩᱱ ᱛᱟᱹᱨᱤᱠᱷ ᱨᱮ ᱵᱟᱝᱞᱟ ᱵᱚᱱᱫᱷ ᱦᱤᱞᱳᱜ ᱜᱮ ᱟᱹᱰᱤ ᱪᱮᱦᱨᱟ ᱯᱮ ᱥᱟᱱᱛᱟᱲ ᱩᱛᱟᱹᱨ ᱟᱠᱟᱫᱤᱧᱟ᱾ ᱟᱨ ᱥᱟᱹᱨᱤ ᱫᱷᱚᱨᱚᱢ ᱩᱛᱟᱹᱨ ᱠᱟᱫᱤᱧᱟ ᱯᱮ ᱟᱹᱫᱤᱵᱟᱹᱥᱤ ᱠᱚ᱾ ᱟᱫᱚ ᱡᱤᱵᱚᱱ ᱨᱮᱦᱚᱸ ᱚᱱᱟ ᱟᱹᱫᱤᱵᱟᱹᱥᱤ ST ᱧᱩᱛᱩᱢ ᱫᱚ ᱤᱧ ᱫᱚ ᱵᱟᱹᱧ ᱞᱟᱹᱲᱦᱟᱹᱭᱟ᱾ ᱢᱮᱱᱠᱷᱟᱱ ᱞᱟᱥᱟᱲᱦᱮᱫ ᱠᱚᱜᱮ ᱤᱧ ᱵᱤᱥᱥᱚ ᱥᱟᱹᱨᱤ ᱫᱷᱚᱨᱚᱢ ᱯᱨᱚᱪᱟᱨ ᱟᱨ ᱜᱚᱵᱮᱥᱚᱱᱟ ᱴᱤᱠᱟᱹᱨᱟᱢᱯᱟᱲᱟ ᱯᱟᱦᱴᱟ ᱥᱮᱱ ᱠᱷᱚᱱ ᱥᱟᱱᱟᱢ ᱠᱚᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱱᱚᱣᱟ ST ᱤᱫᱤ ᱠᱟᱛᱮ, ST reservation ᱤᱫᱤ ᱠᱟᱛᱮ ᱠᱟᱛᱷᱟ ᱠᱚᱫᱚ ᱱᱚᱰᱮ ᱜᱤᱧ ᱢᱩᱪᱟᱹᱫ ᱠᱮᱫᱟ᱾